ᱯᱩᱭᱞᱩ ᱨᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱤᱧᱟᱹᱜ ᱪᱮᱱᱮᱞ ᱨᱮ ᱳᱭᱮᱞᱠᱟᱢ᱾ ᱛᱚ ᱱᱤᱛᱚᱜ ᱡᱩᱫᱤ ᱟᱵᱚ ᱟᱵᱚᱣᱟᱜ ᱥᱚᱢᱟᱡᱽ ᱫᱤᱥᱟᱹᱭᱟᱵᱚ, ᱛᱚ ᱟᱵᱚᱣᱟᱜ ᱥᱚᱢᱟᱡᱽ ᱱᱤᱛᱚᱜ ᱵᱟᱹᱭ ᱵᱟᱹᱭᱛᱮ ᱨᱟᱹᱯᱩᱫ ᱪᱟᱵᱟᱜ ᱠᱟᱱᱟ᱾ ᱱᱤᱛᱚᱜ ᱟᱵᱚᱣᱟᱜ ᱥᱚᱢᱟᱡᱽ ᱨᱮ ᱵᱷᱟᱸᱜᱚᱲ ᱦᱮᱡ ᱟᱠᱟᱱᱟ᱾ ᱱᱤᱛᱚᱜ ᱟᱵᱚᱣᱟᱜ ᱥᱚᱢᱟᱡᱽ ᱟᱵᱚᱜᱮ ᱱᱤᱡᱮ ᱛᱮᱜᱮ ᱪᱟᱵᱟᱭ ᱫᱟᱵᱚ᱾ ᱚᱱᱟ ᱫᱚ ᱪᱮᱫᱟᱜ ᱦᱩᱭᱩᱜ ᱠᱟᱱᱟ, ᱥᱮ ᱚᱱᱟ ᱫᱚ ᱪᱮᱫ ᱠᱷᱟᱹᱛᱤᱨ ᱛᱮ ᱦᱩᱭᱩᱜ ᱠᱟᱱᱟ? ᱯᱟᱹᱦᱤᱞ ᱡᱟᱦᱟᱸᱭ ᱦᱟᱯᱲᱟᱢ ᱠᱚ ᱛᱟᱦᱮᱸ ᱠᱟᱱᱟ ᱠᱚ, ᱟᱠᱚ ᱪᱮᱫ ᱞᱮᱠᱟ ᱵᱷᱟᱵᱽᱛᱮ ᱛᱟᱦᱮᱸ ᱠᱚᱜᱼᱟ ᱠᱚ, ᱟᱨ ᱱᱩᱠᱩᱣᱟᱜ ᱪᱤᱱᱛᱟᱹ ᱫᱷᱟᱨᱟ ᱥᱟᱞᱟᱜ ᱟᱵᱚᱣᱟᱜ ᱪᱤᱱᱛᱟᱹ ᱫᱷᱟᱨᱟ ᱪᱮᱫᱟᱜ ᱵᱟᱝ ᱢᱤᱞᱚᱜ ᱠᱟᱱᱟ? ᱟᱵᱚᱣᱟᱜ ᱢᱚᱫᱽᱫᱷᱮ ᱪᱮᱫᱟᱜ ᱥᱟᱢᱚᱧᱡᱚᱥᱥᱚ ᱵᱟᱹᱱᱩᱜᱼᱟ? ᱟᱵᱚ ᱪᱮᱫᱟᱜ ᱮᱠᱚᱛᱟ ᱵᱟᱵᱚ ᱫᱟᱲᱮᱭᱟᱜ ᱠᱟᱱᱟ ᱵᱚ? ᱥᱮ ᱡᱟᱦᱟᱸ ᱥᱟᱱᱛᱟᱲ ᱛᱮᱫᱚ ᱢᱮᱱᱮᱫᱼᱟ ᱠᱚ, ᱟᱵᱚ ᱱᱤᱡᱮᱨᱤᱱ ᱢᱟᱹᱱᱢᱤ ᱥᱟᱞᱟᱜ ᱜᱮ ᱪᱮᱫᱟᱜ ᱡᱩᱢᱤᱫ ᱵᱟᱵᱚ ᱫᱟᱲᱮᱭᱟᱜ ᱠᱟᱱᱟ ᱵᱚ? ᱪᱮᱫᱟᱜ ᱵᱟᱹᱭ ᱵᱟᱹᱭᱛᱮ ᱟᱵᱚᱣᱟᱜ ᱥᱚᱢᱟᱡᱽ ᱱᱤᱡᱮ ᱛᱮᱜᱮ ᱪᱟᱵᱟᱭ ᱫᱟᱵᱚ? ᱟᱹᱰᱤ ᱟᱭᱢᱟ ᱠᱩᱠᱞᱤ ᱟᱵᱚ ᱠᱚ ᱛᱟᱞᱟᱨᱮ ᱨᱟᱠᱟᱵ ᱠᱟᱱᱟ᱾ ᱚᱱᱟ ᱠᱩᱠᱞᱤ ᱠᱚ ᱟᱛᱮᱫ ᱜᱮ ᱱᱤᱛᱚᱜ ᱟᱯᱮ ᱠᱚ ᱴᱷᱮᱱᱤᱧ ᱦᱮᱡ ᱟᱠᱟᱱᱟ᱾ ᱛᱚ ᱱᱤᱛᱚᱜ ᱡᱩᱫᱤ ᱟᱯᱮ ᱫᱤᱥᱟᱹᱭᱟᱯᱮ, ᱟᱵᱚ ᱤᱱᱰᱤᱭᱟ ᱨᱮᱱᱟᱜ ᱡᱟᱦᱟᱸ ᱛᱤᱱᱟᱹᱜ ᱜᱮ, ᱟᱵᱚ ᱤᱱᱰᱤᱭᱟ ᱨᱤᱱᱤᱡ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱠᱚᱣᱟ ᱥᱮ ᱟᱹᱫᱤᱵᱟᱹᱥᱤ ᱠᱚ ᱟᱵᱚ ᱢᱮᱱᱟᱜ ᱵᱚᱱᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱤᱛᱚᱜ ᱟᱵᱚ ᱩᱱᱠᱩ ᱟᱹᱫᱤᱵᱟᱹᱥᱤ ᱢᱚᱫᱽᱫᱷᱮ ᱜᱮ ᱥᱮ ᱟᱹᱫᱤᱵᱟᱹᱥᱤ ᱦᱚᱲ ᱠᱚ ᱢᱚᱫᱽᱫᱷᱮ ᱜᱮ ᱱᱤᱛᱚᱜ ᱧᱮᱞᱟᱢ ᱟᱠᱚᱣᱟᱜ ᱪᱤᱱᱛᱟᱹ ᱫᱷᱟᱨᱟ ᱵᱟᱝ ᱤᱭᱟᱹᱜ ᱠᱟᱱᱟ, ᱵᱟᱝ ᱢᱤᱫᱚᱜ ᱠᱟᱱ ᱛᱟᱠᱚᱣᱟ᱾ ᱟᱠᱚᱣᱟᱜ ᱪᱤᱱᱛᱟᱹ ᱫᱷᱟᱨᱟ ᱥᱟᱞᱟᱜ, ᱥᱟᱵ ᱢᱮ, ᱮᱠᱡᱟᱢᱯᱚᱞ ᱦᱤᱥᱟᱹᱵ ᱛᱤᱧ ᱢᱮᱱᱟᱢ ᱠᱟᱱᱟ ᱡᱮ ᱱᱤᱛᱚᱜ ᱥᱟᱵ ᱢᱮ ᱟᱢ ᱵᱷᱤᱰᱤᱭᱳᱢ ᱧᱮᱞᱮᱜᱼᱟ, ᱚᱱᱟ ᱵᱷᱤᱰᱤᱭᱳ ᱡᱟᱦᱟᱸᱭ ᱧᱮᱞᱮᱜᱼᱟ, ᱟᱢ ᱦᱚᱭᱛᱳ ᱟᱢ ᱮᱴᱟᱜ ᱫᱷᱚᱨᱢᱚ ᱨᱮᱱ ᱦᱚᱲ ᱠᱟᱱᱟᱢ, ᱤᱧ ᱵᱮᱱᱟᱭ ᱫᱟᱹᱧ ᱮᱴᱟᱜ ᱫᱷᱚᱨᱢᱚ ᱨᱮᱱ, ᱥᱮ ᱚᱱᱠᱟᱜᱮ ᱟᱨᱚ ᱟᱭᱢᱟ ᱦᱚᱲ ᱠᱚ ᱧᱮᱞᱮᱜᱼᱟ ᱠᱚ, ᱩᱱᱠᱩ ᱦᱚᱸ ᱮᱴᱟᱜ ᱮᱴᱟᱜ ᱫᱷᱚᱨᱢᱚ ᱨᱮᱱ ᱦᱚᱲ ᱠᱟᱱᱟ ᱠᱚ, ᱱᱤᱛᱚᱜ ᱱᱚᱣᱟ ᱵᱷᱤᱰᱤᱭᱳ ᱧᱮᱞᱮᱜᱼᱟ ᱠᱚ᱾ ᱛᱚ ᱤᱧ ᱥᱟᱵ ᱢᱮ ᱡᱟᱦᱟᱸ ᱠᱟᱛᱷᱟᱧ ᱢᱮᱱ ᱠᱮᱫᱟ, ᱚᱱᱟ ᱟᱭᱟᱜ ᱵᱟᱝ ᱵᱷᱟᱹᱜᱤ ᱵᱟᱝ ᱵᱩᱡᱷᱟᱹᱣ ᱞᱮᱜᱼᱟᱭ᱾ ᱛᱚ ᱟᱡ ᱪᱤᱠᱟᱹᱭᱟᱭ? ᱟᱡ ᱛᱚᱠᱷᱚᱱ ᱟᱭᱟᱜ ᱱᱤᱡᱮᱨᱟᱜ ᱦᱤᱥᱟᱹᱵ ᱛᱮᱜᱮ ᱵᱟᱪᱷᱟᱣᱟᱭ ᱡᱮ ᱵᱟᱝ, ᱩᱱᱤ ᱫᱚ ᱥᱟᱹᱨᱤ ᱠᱟᱛᱷᱟ ᱵᱟᱭ ᱞᱟᱹᱭᱫᱟᱭ, ᱛᱚ ᱩᱱᱤ ᱫᱚ ᱠᱷᱟᱹᱞᱤ ᱠᱟᱛᱷᱟ ᱜᱮ ᱞᱟᱹᱭᱫᱟᱭ᱾ ᱛᱚ ᱚᱱᱮ ᱚᱱᱠᱟ ᱦᱩᱭᱩᱜ ᱜᱮᱭᱟ᱾ ᱟᱨ ᱵᱤᱥᱮᱥ ᱠᱟᱛᱮᱢ ᱧᱮᱞ ᱠᱚᱣᱟᱢ, ᱟᱵᱚᱣᱟᱜ ᱥᱚᱢᱟᱡᱽ ᱨᱤᱱ ᱢᱟᱹᱱᱢᱤ ᱠᱚ, ᱮᱠᱪᱩᱭᱮᱞᱤ ᱟᱵᱚ ᱫᱚ ᱦᱮᱱᱟᱜ ᱵᱚᱱᱟ ᱱᱚᱰᱮ, ᱤᱛᱤᱦᱟᱥ ᱡᱩᱫᱤᱢ ᱧᱮᱞᱟ ᱥᱮ ᱤᱛᱤᱦᱟᱥ ᱡᱩᱫᱤᱢ ᱜᱷᱟᱱᱴᱟᱭᱟ, ᱱᱚᱰᱮ ᱟᱵᱚ ᱫᱚ ᱢᱮᱛᱟ ᱵᱚᱱ ᱠᱟᱱᱟ ᱠᱚ, ᱱᱚᱰᱮ ᱫᱚ ᱟᱵᱚ ᱫᱚ ᱟᱹᱫᱤᱢ ᱟᱹᱫᱤᱵᱟᱹᱥᱤ ᱦᱚᱲ᱾ ᱱᱚᱰᱮ ᱫᱚ ᱟᱵᱚ ᱯᱩᱭᱞᱩ ᱠᱷᱚᱱ ᱜᱮ ᱱᱚᱣᱟ ᱫᱤᱥᱚᱢ ᱨᱮᱫᱚ ᱦᱮᱡ ᱟᱠᱟᱱᱟ ᱵᱚ ᱟᱨ ᱯᱩᱭᱞᱩ ᱠᱷᱚᱱ ᱜᱮ ᱢᱮᱱᱟᱜ ᱵᱚᱱᱟ᱾ ᱛᱚ ᱱᱤᱛᱚᱜ ᱚᱱᱟ ᱡᱟᱭᱜᱟ ᱨᱮ ᱟᱵᱚᱨᱤᱱ ᱡᱟᱦᱟᱸᱭ ᱜᱮ ᱢᱮᱱᱟᱜ ᱠᱚᱣᱟ, ᱥᱚᱢᱟᱡᱽ ᱨᱮ ᱡᱟᱦᱟᱸ ᱛᱤᱱᱟᱹᱜ ᱜᱮ ᱦᱚᱲᱮᱢ ᱧᱮᱞ ᱠᱚᱣᱟ, ᱵᱮᱥᱤᱨ ᱵᱷᱟᱜᱽ ᱜᱮᱢ ᱧᱮᱞ ᱠᱚᱣᱟ ᱡᱮ ᱥᱚᱦᱚᱡ ᱥᱚᱨᱚᱞ ᱜᱮᱭᱟ ᱠᱚ᱾ ᱢᱟᱱᱮ ᱚᱠᱚᱭ ᱥᱟᱞᱟᱜ ᱦᱚᱸ ᱵᱟᱠᱚ ᱞᱟᱜᱟᱜ ᱟᱠᱚ, ᱦᱚᱲ ᱪᱮᱫ ᱞᱮᱠᱟ ᱵᱩᱡᱷᱟᱹᱣ ᱟᱠᱚᱣᱟ ᱠᱚ, ᱚᱱᱮ ᱚᱱᱠᱟ ᱜᱮ ᱟᱠᱚ ᱵᱩᱡᱷᱟᱹᱜ ᱠᱟᱱᱟ ᱠᱚ᱾ ᱛᱚ ᱚᱱᱟ ᱨᱮᱱᱟᱜ ᱯᱷᱟᱭᱫᱟ ᱠᱤᱪᱷᱩ ᱠᱤᱪᱷᱩ ᱦᱚᱲ ᱠᱚ ᱦᱟᱛᱟᱣ ᱫᱟᱠᱚ᱾ ᱮᱠᱡᱟᱢᱯᱚᱞ ᱦᱤᱥᱟᱹᱵ ᱛᱤᱧ ᱢᱮᱱ ᱟᱯᱮ ᱠᱟᱱᱟ, ᱥᱟᱵ ᱢᱮ ᱟᱞᱮ ᱚᱸᱰᱮ ᱥᱮ ᱤᱧ ᱥᱮ ᱤᱧ ᱞᱮᱠᱟᱱ ᱟᱨᱚ ᱟᱭᱢᱟ ᱦᱚᱲ, ᱥᱟᱵ ᱢᱮ ᱥᱚᱦᱚᱡ ᱥᱚᱨᱚᱞ ᱜᱮᱭᱟᱭ᱾ ᱥᱟᱵ ᱢᱮ ᱩᱱᱤ ᱫᱚ ᱚᱠᱟᱴᱟᱜ ᱫᱟᱠᱟ ᱠᱟᱱᱟ ᱚᱱᱟ ᱫᱚ ᱵᱟᱰᱟᱭᱟᱭ, ᱵᱟᱴ ᱩᱱᱤ ᱡᱩᱫᱤ ᱞᱟᱹᱭᱟᱭᱟᱢ, "ᱮᱭ ᱵᱚᱭᱦᱟ, ᱟᱯᱮ ᱚᱲᱟᱜ ᱨᱤᱱᱤᱡ ᱩᱱᱤ ᱢᱟᱹᱭ ᱥᱮ ᱩᱱᱤ ᱵᱟᱹᱵᱩ ᱜᱤᱫᱽᱨᱟᱹ ᱟᱢ ᱫᱚ ᱚᱱᱮ ᱚᱱᱟ ᱤᱥᱠᱩᱞ ᱨᱮ ᱵᱷᱚᱨᱛᱤᱭᱮ ᱢᱮ, ᱱᱚᱣᱟ ᱤᱥᱠᱩᱞ ᱨᱮ ᱵᱷᱟᱹᱜᱤ ᱯᱟᱲᱦᱟᱣ ᱦᱩᱭᱩᱜ ᱜᱮᱭᱟ", ᱛᱚ ᱩᱱᱤ ᱡᱮᱨᱚᱠᱚᱢ ᱵᱩᱡᱷᱟᱹᱣ ᱫᱮᱭᱟ ᱠᱚ, ᱟᱡ ᱵᱩᱡᱷᱟᱹᱣ ᱠᱮᱫᱟ, ᱟᱡ ᱱᱚᱰᱮ ᱵᱟᱭ ᱪᱤᱱᱛᱟᱹ ᱫᱷᱟᱨᱟ ᱞᱮᱫᱼᱟᱭ, ᱵᱟᱭ ᱵᱤᱪᱟᱹᱨ ᱞᱮᱫᱼᱟᱭ ᱡᱮ ᱥᱟᱹᱨᱤᱜᱮ ᱱᱚᱣᱟ ᱤᱥᱠᱩᱞ ᱨᱮ ᱯᱟᱲᱦᱟᱜ ᱜᱮᱭᱟ, ᱱᱚᱣᱟ ᱦᱤᱥᱴᱨᱤ ᱴᱟᱜ ᱤᱧ ᱧᱮᱞ ᱞᱮᱜᱮ ᱥᱮ ᱥᱟᱹᱨᱤᱜᱮ ᱯᱟᱲᱦᱟᱣ ᱦᱩᱭᱩᱜ ᱜᱮᱭᱟ ᱥᱮ ᱵᱟᱝᱟ, ᱚᱱᱮ ᱚᱱᱠᱟ ᱦᱩᱭᱩᱜ ᱜᱮᱭᱟ᱾ ᱛᱚ ᱱᱚᱣᱟ ᱵᱟᱫ ᱨᱮᱦᱚᱸ ᱟᱨ ᱢᱤᱫᱴᱮᱱ ᱱᱚᱝᱠᱟ ᱦᱩᱭᱩᱜ ᱜᱮᱭᱟ ᱡᱮ ᱥᱟᱵ ᱢᱮ ᱱᱤᱛᱚᱜ ᱟᱵᱚ ᱥᱚᱢᱟᱡᱽ ᱨᱮ ᱵᱟᱥᱛᱚᱵ ᱨᱮ ᱜᱷᱚᱴᱚᱱᱟ ᱜᱷᱚᱴᱟᱜ ᱠᱟᱱᱟ ᱡᱮ ᱟᱵᱚᱣᱟᱜ ᱥᱚᱢᱟᱡᱽ ᱨᱮ ᱡᱟᱦᱟᱸᱭ ᱥᱟᱵ ᱢᱮ ᱟᱵᱚᱣᱟᱜ ᱡᱟᱦᱟᱸ ᱫᱷᱚᱨᱚᱢ ᱦᱩᱭ ᱨᱮᱱᱟᱜ ᱫᱚᱨᱠᱟᱨ ᱠᱟᱱᱟ, ᱛᱚ ᱡᱮᱦᱮᱛᱩ ᱟᱵᱚ ᱥᱟᱱᱛᱟᱲ ᱠᱟᱱᱟ ᱵᱚ, ᱛᱚ ᱟᱵᱚᱣᱟᱜ ᱫᱚ ᱦᱚᱭ ᱥᱟᱹᱨᱤ ᱟᱨ ᱵᱟᱝᱠᱷᱟᱱ ᱫᱚ ᱥᱟᱨᱱᱟ᱾ ᱮᱠᱷᱚᱱᱳ ᱵᱷᱟᱨᱚᱛ ᱨᱮᱱᱟᱜ ᱤᱭᱟᱹᱨᱮ, ᱥᱚᱝᱵᱤᱫᱷᱟᱱ ᱨᱮ ᱚᱠᱟ ᱫᱷᱚᱨᱢᱚ ᱵᱟᱭ ᱥᱤᱠᱨᱤᱛᱤ ᱠᱟᱫᱟᱭ, ᱛᱚᱵᱮ ᱮᱠᱷᱚᱱᱳ ᱯᱚᱨᱡᱚᱱᱛᱚ ᱟᱵᱚ ᱥᱟᱱᱛᱟᱲ ᱠᱚ ᱮᱠᱷᱚᱱᱳ ᱥᱟᱨᱱᱟ ᱫᱷᱚᱨᱚᱢ ᱠᱳᱰ ᱟᱹᱣᱨᱤ ᱧᱟᱢ ᱟᱵᱚ᱾ ᱛᱚ ᱱᱤᱛᱚᱜ ᱟᱵᱚ ᱥᱟᱱᱛᱟᱲ ᱥᱚᱢᱟᱡᱽ ᱨᱮᱱ ᱢᱟᱹᱱᱢᱤ ᱠᱚᱜᱮ ᱪᱤᱠᱟᱹᱭ ᱫᱟᱠᱚ? ᱱᱤᱛᱚᱜ ᱥᱟᱱᱛᱟᱲ ᱥᱚᱢᱟᱡᱽ ᱨᱮ ᱢᱟᱹᱱᱢᱤ ᱠᱚ ᱥᱟᱱᱛᱟᱲ ᱥᱚᱢᱟᱡᱽ ᱨᱮ ᱦᱮᱱᱟᱜ ᱠᱚᱣᱟ, ᱥᱟᱱᱛᱟᱲ ᱥᱚᱢᱟᱡᱽ ᱨᱮ ᱥᱮ ᱥᱚᱢᱟᱡᱽ ᱨᱮᱜᱮ ᱟᱹᱰᱤᱜᱟᱱ ᱮᱴᱠᱮᱴᱚᱬᱮ ᱦᱩᱭᱩᱜ ᱜᱮᱭᱟ᱾ ᱡᱮᱢᱚᱱ ᱥᱟᱵ ᱢᱮ ᱥᱟᱱᱛᱟᱲ ᱥᱚᱢᱟᱡᱽ ᱢᱚᱫᱽᱫᱷᱮ ᱮᱢᱱᱤᱛᱮ ᱟᱵᱚ ᱚᱱᱠᱟ ᱮᱴᱟᱜ ᱡᱟᱹᱛᱤ ᱠᱚ ᱞᱮᱠᱟ ᱵᱟᱵᱚ ᱠᱤᱥᱟᱹᱬ ᱜᱮᱭᱟ ᱵᱚ᱾ ᱟᱵᱚ ᱫᱚ ᱮᱢᱱᱤ ᱞᱳᱣᱟᱨ ᱠᱟᱥᱴ ᱯᱷᱮᱢᱮᱞᱤ ᱞᱟᱹᱭ ᱫᱟᱲᱮᱭᱟᱜᱼᱟᱢ᱾ ᱛᱚ ᱩᱱᱟᱹᱜ ᱟᱵᱚ ᱫᱚ ᱫᱷᱚᱱ ᱫᱚᱣᱞᱚᱛ ᱦᱚᱸ ᱵᱟᱹᱱᱩᱜ ᱛᱟᱵᱚᱱᱟ᱾ ᱛᱚ ᱟᱵᱚ ᱫᱚ ᱠᱟᱹᱢᱤ ᱠᱟᱛᱮᱫ ᱜᱮ ᱟᱵᱚᱣᱟᱜ ᱚᱱᱟ ᱡᱤᱵᱚᱱ ᱪᱟᱞᱟᱣ ᱦᱩᱭᱩᱜ ᱛᱟᱵᱚᱱᱟ, ᱚᱱᱮ ᱚᱱᱠᱟ ᱥᱤᱪᱩᱭᱮᱥᱚᱱ᱾ ᱛᱚ ᱚᱱᱮ ᱚᱱᱠᱟ ᱥᱤᱪᱩᱭᱮᱥᱚᱱ ᱨᱮ ᱪᱮᱫ ᱪᱤᱠᱟᱹᱜ ᱠᱟᱱᱟ? ᱥᱟᱵ ᱢᱮ ᱟᱢ ᱠᱟᱹᱢᱤ ᱠᱟᱱᱟᱢ, ᱠᱟᱹᱢᱤ ᱠᱟᱛᱮᱫ ᱮᱢ ᱡᱚᱢᱮᱜᱼᱟ, ᱠᱟᱹᱢᱤ ᱠᱟᱛᱮᱫ ᱡᱚᱢ ᱠᱟᱛᱮᱫ ᱟᱢᱟᱜ ᱫᱤᱱᱮᱢ ᱪᱟᱞᱟᱣᱮᱫ ᱛᱟᱢᱟ᱾ ᱱᱚᱰᱮ ᱦᱚᱭᱛᱳ ᱠᱳᱱᱳ ᱠᱟᱨᱚᱱ ᱛᱮ ᱥᱮ ᱡᱟᱦᱟᱸ ᱠᱷᱟᱹᱛᱤᱨ ᱛᱮ ᱦᱚᱭᱛᱳ ᱟᱢᱟᱜ ᱥᱚᱨᱤᱨ ᱨᱮ ᱨᱳᱜᱽ ᱵᱟᱹᱲᱤᱡ ᱠᱚ ᱦᱩᱭᱱᱟ ᱥᱮ ᱡᱟᱦᱟᱱᱟᱜ ᱜᱮ ᱦᱩᱭᱮᱱᱟ, ᱛᱚᱠᱷᱚᱱ ᱟᱢ ᱦᱚᱭᱛᱳ ᱨᱟᱱ ᱠᱚᱢ ᱫᱮᱠᱷᱟᱭᱮᱫᱟ ᱥᱮ ᱚᱡᱷᱟ ᱠᱚᱢ ᱫᱮᱠᱷᱟᱭᱮᱫ ᱠᱚᱣᱟ, ᱵᱟᱝ ᱵᱷᱟᱜᱮᱜ ᱠᱟᱱᱟ, ᱱᱚᱝᱠᱟ ᱦᱩᱭᱩᱜ ᱠᱟᱱᱟ, ᱥᱚᱢᱚᱥᱥᱟᱜ ᱠᱟᱱ ᱛᱟᱢᱟ᱾ ᱟᱢ ᱚᱱᱟ ᱦᱚᱭᱛᱳ ᱨᱟᱱ ᱡᱚᱢ ᱨᱮᱱᱟᱜ ᱯᱩᱭᱥᱟᱹ ᱵᱟᱹᱱᱩᱜ ᱛᱟᱢᱟ, ᱦᱚᱭᱛᱳ ᱵᱟᱝ, ᱦᱚᱭᱛᱳ ᱫᱮᱠᱷᱟ ᱡᱟᱵᱮ ᱮᱢᱚᱱ ᱢᱤᱫᱴᱮᱱ ᱨᱳᱜᱽ ᱦᱩᱭ ᱠᱟᱱ ᱛᱟᱢᱟ, ᱮᱢᱚᱱ ᱨᱳᱜᱽ ᱫᱚ ᱵᱟᱝ, ᱮᱢᱚᱱ ᱢᱤᱫᱴᱮᱱ ᱦᱚᱭᱛᱳ ᱥᱚᱨᱤᱨ ᱠᱷᱟᱨᱟᱯ ᱦᱩᱭ ᱠᱟᱱ ᱛᱟᱢᱟ, ᱚᱱᱟ ᱥᱚᱨᱤᱨ ᱠᱷᱟᱨᱟᱯ ᱦᱚᱭᱛᱳ ᱨᱟᱱ ᱡᱚᱢ ᱠᱟᱛᱮ ᱜᱮ ᱦᱚᱭᱛᱳ ᱪᱟᱵᱟᱜ ᱠᱟᱱ ᱛᱟᱦᱮᱸᱫ, ᱵᱟᱴ ᱚᱸᱰᱮ ᱪᱤᱠᱟᱹ ᱠᱮᱫᱟᱢ ᱟᱢ, ᱟᱫᱚ ᱡᱟᱦᱟᱸᱭᱟᱜ ᱥᱚᱝᱥᱯᱚᱨᱥᱚ ᱛᱮᱜᱮ ᱥᱮ ᱡᱟᱦᱟᱸᱭᱟᱜ ᱟᱹᱭᱩᱨ ᱛᱮᱜᱮ ᱟᱢ ᱥᱟᱵ ᱢᱮ ᱱᱤᱛᱚᱜ ᱱᱚᱣᱟ ᱥᱚᱢᱟᱡᱽ ᱨᱮ ᱢᱮᱱᱟᱜ ᱢᱮᱭᱟ, ᱟᱢ ᱦᱚᱭᱛᱳ ᱮᱴᱟᱜ ᱥᱟᱵ ᱢᱮ ᱠᱷᱨᱤᱥᱴᱟᱱ, ᱮᱠᱡᱟᱢᱯᱚᱞ ᱥᱟᱵ ᱢᱮ ᱠᱷᱨᱤᱥᱴᱟᱱ ᱠᱚ ᱥᱮ ᱢᱩᱥᱞᱤᱢ ᱠᱚ ᱥᱮ ᱟᱭᱢᱟ ᱮᱴᱟᱜ ᱠᱮᱴᱟᱜᱚᱨᱤ ᱨᱮᱱ ᱦᱚᱲ ᱠᱚ ᱦᱮᱡ ᱮᱱᱟ ᱠᱚ, ᱱᱚᱰᱮ ᱦᱮᱡ ᱠᱟᱛᱮ ᱞᱟᱹᱭ ᱫᱟᱠᱚ, "ᱮ ᱵᱚᱭᱦᱟ, ᱱᱚᱣᱟ ᱤᱧ ᱱᱚᱣᱟ ᱤᱭᱟᱹᱨᱮ ᱥᱮᱱ ᱟᱠᱟᱱ, ᱱᱚᱰᱮ ᱥᱮᱱ ᱠᱟᱛᱮ ᱟᱹᱰᱤ ᱜᱟᱱ ᱜᱮ ᱤᱧ ᱦᱮᱞᱯᱚᱜ ᱠᱟᱹᱱᱟᱹᱧ ᱥᱮ ᱟᱹᱰᱤ ᱜᱟᱱ ᱜᱮ ᱤᱧᱟᱹᱜ ᱵᱷᱟᱹᱜᱤ ᱦᱩᱭᱩᱜ ᱠᱟᱱ ᱛᱤᱧᱟᱹ, ᱤᱧᱟᱹᱜ ᱵᱷᱟᱹᱜᱤᱧ ᱛᱟᱦᱮᱱ ᱠᱟᱱᱟ", ᱚᱱᱮ ᱚᱱᱠᱟ ᱠᱚᱥᱪᱮᱱ ᱥᱮ ᱚᱱᱮ ᱚᱱᱠᱟ ᱟᱡ ᱴᱷᱮᱱ ᱤᱭᱟᱹ ᱫᱚᱦᱚ ᱠᱮᱫᱟ ᱠᱚ, ᱢᱟᱱᱮ ᱡᱟᱥᱴ ᱯᱨᱚᱞᱳᱵᱷᱚᱱ ᱞᱮᱠᱟ ᱚᱱᱮ ᱚᱱᱠᱟ ᱞᱟᱹᱭ ᱟᱫᱮᱭᱟ ᱠᱚ᱾ ᱛᱚᱠᱷᱚᱱ ᱩᱱᱤᱭᱟᱜ ᱢᱚᱱᱮ ᱢᱟᱭᱤᱱᱰ ᱢᱟᱱᱮ ᱤᱢᱤᱰᱤᱭᱮᱴᱞᱤ ᱜᱮ ᱪᱮᱧᱡᱽ ᱮᱱ ᱛᱟᱭᱟ᱾ ᱟᱫᱚ ᱩᱱᱤ ᱦᱚᱸ ᱵᱷᱟᱹᱵᱤ ᱠᱮᱫᱟᱭ ᱡᱮ ᱥᱟᱹᱨᱤᱜᱮ ᱛᱚ ᱟᱡ ᱡᱩᱫᱤ ᱱᱚᱝᱠᱟ ᱯᱷᱚᱞ ᱵᱷᱟᱹᱜᱤ ᱧᱟᱢ ᱠᱟᱫᱟᱭ, ᱛᱟᱦᱚᱞᱮ ᱤᱧ ᱥᱮᱱ ᱞᱮᱱ ᱜᱮ ᱱᱚᱰᱮ, ᱥᱟᱹᱨᱤᱜᱮ ᱡᱩᱫᱤ ᱤᱧ ᱦᱚᱸ ᱱᱚᱰᱮ ᱵᱷᱟᱹᱜᱤ ᱫᱟᱲᱮᱭᱟᱜᱼᱟ᱾ ᱟᱫᱚ ᱚᱱᱮ ᱚᱱᱠᱟ ᱠᱟᱛᱮ ᱜᱮ ᱟᱹᱭᱩᱨ ᱥᱮᱱᱚᱜ ᱠᱟᱱᱟ ᱠᱚ ᱮᱴᱟᱜ ᱥᱚᱢᱟᱡᱽ ᱛᱮ᱾ ᱛᱚ ᱚᱱᱟ ᱠᱚ ᱪᱮᱫᱟᱜ ᱟᱵᱚ ᱧᱮᱞ ᱧᱟᱢᱮᱫᱼᱟ ᱵᱚ? ᱪᱮᱫᱟᱜ ᱵᱟᱠᱚ ᱵᱩᱡᱽ ᱫᱟᱲᱮᱭᱟᱜ ᱠᱟᱱᱟ ᱠᱚ? ᱥᱮ ᱟᱵᱚᱨᱮᱱ ᱡᱟᱦᱟᱸᱭ ᱜᱮ ᱦᱮᱱᱟᱜ ᱠᱚᱣᱟ, ᱛᱚ ᱱᱩᱠᱩ ᱠᱚ ᱪᱮᱫᱟᱜ ᱟᱠᱚ ᱵᱟᱠᱚ ᱞᱟᱹᱭᱟᱠᱚ ᱠᱟᱱᱟ ᱠᱚ ᱡᱮ, "ᱵᱟᱹᱵᱩ ᱥᱮ ᱢᱟᱹᱭ, ᱟᱯᱮ ᱡᱟᱦᱟᱸ ᱨᱮ ᱪᱟᱞᱟᱜ ᱠᱟᱱ ᱫᱚᱯᱮ, ᱡᱮ ᱱᱚᱰᱮ ᱫᱚ ᱡᱷᱚᱛᱚ ᱨᱤᱞᱮᱴᱮᱰ ᱟᱵᱚᱣᱟᱜ ᱫᱷᱚᱨᱢᱚ ᱜᱮ ᱥᱮᱢ ᱜᱮᱭᱟ᱾ ᱛᱚ ᱟᱢ ᱱᱚᱰᱮ ᱪᱟᱞᱟᱣ ᱠᱟᱛᱮ ᱱᱚᱰᱮ ᱛᱟᱦᱮᱸ ᱨᱮᱦᱚᱸᱢ ᱡᱮ ᱯᱷᱚᱞ ᱵᱟᱢ ᱧᱟᱢᱟᱢ ᱚᱱᱠᱟ ᱫᱚ ᱵᱟᱝᱟ, ᱟᱨ ᱦᱟᱸᱰᱮ ᱪᱟᱞᱟᱣ ᱠᱟᱛᱮ ᱦᱚᱸ ᱡᱮ ᱯᱷᱚᱞ ᱵᱟᱢ ᱧᱟᱢᱟ ᱚᱱᱠᱟ ᱫᱚ ᱵᱟᱝᱟ᱾ ᱛᱚᱵᱮ ᱟᱢ ᱡᱟᱦᱟᱸ ᱨᱮᱜᱮᱢ ᱪᱟᱞᱟᱜᱼᱟ ᱥᱮ ᱡᱟᱦᱟᱸ ᱨᱮᱜᱮᱢ ᱛᱟᱦᱮᱱᱟ, ᱥᱮᱢ ᱜᱮᱭᱟ᱾ ᱛᱚᱵᱮ ᱤᱧ ᱫᱚ ᱵᱟᱫᱷᱟ ᱫᱚ ᱵᱟᱞᱟᱝ ᱵᱟᱫᱷᱟᱭᱮᱫ ᱢᱮᱭᱟ ᱞᱟᱝ᱾ ᱤᱧᱟᱹᱜ ᱱᱚᱣᱟ ᱪᱮᱱᱮᱞ ᱨᱮ ᱤᱧᱟᱹᱜ ᱱᱚᱣᱟ ᱜᱮ ᱤᱧ ᱢᱮᱱᱮᱫ ᱟᱯᱮ ᱠᱟᱹᱱᱟᱹᱧ ᱡᱮ ᱤᱧ ᱫᱚ ᱡᱟᱦᱟᱸᱭ ᱵᱟᱫᱷᱟ ᱫᱚ ᱵᱟᱝ ᱵᱟᱫᱷᱟᱭᱮᱫ ᱠᱚᱣᱟᱹᱧ, ᱚᱱᱟ ᱫᱚ ᱡᱮᱦᱮᱛᱩ ᱟᱠᱚᱣᱟᱜ ᱱᱤᱡᱚᱥᱥᱚ ᱵᱮᱯᱟᱨ ᱠᱟᱱ ᱛᱟᱠᱚᱣᱟ ᱥᱮ ᱱᱤᱡᱚᱥᱥᱚ ᱟᱠᱚᱣᱟᱜ ᱢᱚᱛᱟᱢᱚᱛ ᱠᱟᱱ ᱛᱟᱠᱚᱣᱟ᱾ ᱛᱚ ᱱᱚᱰᱮ ᱫᱚ ᱤᱧ ᱵᱟᱫᱷᱟ ᱫᱚ ᱵᱟᱝ ᱮᱢᱟᱭᱟᱹᱧ᱾ ᱛᱚ ᱚᱱᱟᱜᱮ ᱟᱡ ᱥᱟᱡᱮᱥᱚᱱ ᱫᱟᱲᱮᱭᱟᱭᱟᱹᱧ ᱡᱮ ᱚᱠᱟ ᱨᱮᱦᱚᱸ ᱥᱩᱠ ᱫᱚ ᱵᱟᱹᱱᱩᱜᱼᱟ, ᱥᱩᱠ ᱫᱚ ᱱᱤᱡᱮᱨᱟᱜ ᱚᱱᱛᱚᱨ ᱨᱮ, ᱱᱤᱡᱮᱨᱟᱜ ᱢᱚᱱ ᱨᱮᱜᱮ ᱢᱮᱱᱟᱜᱼᱟ᱾ ᱛᱚ ᱟᱢ ᱡᱩᱫᱤ ᱵᱤᱪᱟᱹᱨ ᱵᱷᱟᱵᱽᱱᱟᱭᱟᱢ, ᱪᱤᱱᱛᱟᱹ ᱵᱷᱟᱵᱽᱱᱟᱭᱟᱢ, ᱛᱚ ᱟᱢᱟᱜ ᱥᱩᱠ ᱟᱢ ᱱᱤᱡᱮ ᱛᱮᱜᱮᱢ ᱧᱟᱢᱟ᱾ ᱛᱚ ᱵᱚᱭᱦᱟ ᱠᱚ, ᱟᱯᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱟᱵᱚᱣᱟᱜ ᱥᱚᱢᱟᱡᱽ ᱚᱱᱮ ᱚᱱᱠᱟ ᱠᱟᱛᱮ ᱜᱮ ᱵᱟᱹᱭ ᱵᱟᱹᱭ ᱛᱮ ᱟᱵᱚ ᱛᱮᱜᱮ ᱟᱫ ᱡᱟᱣᱨᱟᱭ ᱫᱟᱵᱚ ᱥᱮ ᱟᱵᱚ ᱛᱮᱜᱮ ᱟᱫᱮᱜᱼᱟ ᱵᱚ, ᱚᱱᱟ ᱫᱚ ᱟᱵᱚ ᱜᱮ ᱫᱟᱭᱤ ᱜᱮᱭᱟ ᱵᱚ᱾ ᱛᱚ ᱱᱚᱣᱟ ᱥᱚᱢᱟᱡᱽ ᱡᱟᱛᱮ ᱵᱟᱧᱪᱟᱜ ᱛᱟᱵᱚ ᱢᱟ, ᱡᱟᱛᱮ ᱟᱵᱚᱣᱟᱜ ᱥᱚᱢᱟᱡᱽ ᱴᱤᱠᱟᱹᱣ ᱛᱟᱦᱮᱱ ᱛᱟᱵᱚ ᱢᱟ, ᱚᱱᱟ ᱫᱚ ᱟᱵᱚ ᱜᱮ ᱪᱷᱩᱴᱟᱹᱣ ᱦᱩᱭᱩᱜ ᱛᱟᱵᱚᱱᱟ᱾ ᱱᱚᱰᱮ ᱟᱵᱚ ᱡᱩᱫᱤ ᱵᱟᱵᱚ ᱪᱷᱩᱴᱟᱹᱣ ᱛᱟᱦᱮᱱᱟ, ᱛᱟᱦᱚᱞᱮ ᱟᱵᱚᱣᱟᱜ ᱥᱚᱢᱟᱡᱽ ᱫᱚ ᱵᱟᱝ ᱴᱤᱠᱟᱹᱣ ᱛᱟᱦᱮᱱᱟ᱾ ᱵᱟᱹᱭ ᱵᱟᱹᱭ ᱛᱮ ᱟᱵᱚᱣᱟᱜ ᱥᱚᱢᱟᱡᱽ ᱟᱫ ᱪᱟᱵᱟᱜᱼᱟ᱾ ᱛᱚ ᱤᱱᱟᱹ ᱠᱚ ᱠᱟᱛᱷᱟ ᱢᱮᱱ ᱠᱟᱛᱮ ᱜᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱡᱮ ᱱᱚᱣᱟ ᱵᱷᱤᱰᱤᱭᱳ ᱫᱚ ᱡᱟᱦᱟᱸᱭ ᱜᱮ ᱨᱟᱹᱜᱤ ᱟᱹᱲᱤᱥ ᱞᱟᱹᱜᱤᱫ ᱫᱚ ᱵᱟᱝᱜᱤᱧ ᱵᱮᱱᱟᱣ ᱠᱟᱫᱟ᱾ ᱛᱚ ᱱᱚᱣᱟ ᱵᱷᱤᱰᱤᱭᱳ ᱨᱮ ᱡᱟᱦᱟᱸ ᱤᱱᱯᱷᱚᱨᱢᱮᱥᱚᱱ ᱜᱤᱧ ᱥᱮᱭᱟᱨ ᱠᱟᱫᱟ, ᱱᱚᱣᱟ ᱫᱚ ᱤᱧᱟᱹᱜ ᱱᱤᱡᱚᱥᱥᱚ ᱤᱱᱯᱷᱚᱨᱢᱮᱥᱚᱱ ᱠᱟᱱ ᱛᱤᱧᱟᱹ᱾ ᱟᱥᱟ ᱫᱚ ᱟᱯᱮ ᱵᱩᱡᱽ ᱫᱟᱲᱮᱭᱟᱜᱼᱟ ᱯᱮ᱾ ᱛᱚ ᱵᱷᱤᱰᱤᱭᱳ ᱡᱩᱫᱤ ᱠᱩᱥᱤ ᱵᱩᱡᱷᱟᱹᱣ ᱠᱟᱫᱟ ᱯᱮ, ᱞᱟᱭᱤᱠ ᱠᱟᱜᱼᱟ ᱯᱮ, ᱥᱮᱭᱟᱨ ᱠᱟᱜᱼᱟ ᱯᱮ, ᱟᱨ ᱡᱟᱦᱟᱸ ᱜᱮ ᱠᱚᱢᱮᱱᱴ ᱨᱮᱱᱟᱜ ᱡᱩᱫᱤ ᱢᱮᱱᱟᱜ ᱛᱟᱯᱮᱭᱟ, ᱟᱯᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱜᱼᱟ ᱯᱮ᱾